ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚ ᱡᱟᱦᱟᱸ ᱚᱱᱚᱬᱦᱮ ᱵᱚᱱ ᱯᱟᱲᱦᱟᱜᱼᱟ, ᱱᱚᱣᱟ ᱫᱚ ᱦᱩᱭᱩᱜ ᱠᱟᱱᱟ ᱟᱹᱭᱴᱷᱟᱹᱣ᱾ ᱟᱹᱭᱴᱷᱟᱹᱣ, ᱱᱚᱣᱟ ᱚᱱᱚᱬᱦᱮ ᱛᱤᱨᱭᱳ ᱛᱮᱛᱟᱝ ᱚᱱᱚᱬᱦᱮ ᱯᱩᱛᱷᱤ ᱨᱮᱱᱟᱜ ᱱᱚᱣᱟ ᱫᱚ 10 ᱱᱟᱢᱵᱟᱨ ᱚᱱᱚᱬᱦᱮ ᱠᱟᱱᱟ᱾ ᱱᱚᱣᱟ 10 ᱱᱟᱢᱵᱟᱨ ᱚᱱᱚᱬᱦᱮ ᱠᱟᱱᱟ ᱛᱤᱨᱭᱳ ᱛᱮᱛᱟᱝ ᱚᱱᱚᱬᱦᱮ ᱨᱮᱱᱟᱜ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ, ᱱᱚᱰᱮ ᱵᱚᱱ ᱯᱟᱲᱦᱟᱣ ᱞᱮᱱ ᱜᱮ ᱪᱚᱞᱚ ᱛᱚᱵᱮ᱾ ᱟᱢ ᱫᱚ ᱟᱢ ᱢᱚᱛᱚ ᱜᱮ ᱞᱟᱸᱫᱟᱭᱟᱢ ᱞᱟᱸᱫᱟᱭᱟᱢ, ᱥᱮᱨᱮᱧᱟᱢ ᱥᱮᱨᱮᱧᱟᱢ, ᱢᱚᱱᱮ ᱢᱚᱱᱮᱛᱮ ᱠᱩᱥᱤᱜ ᱟᱢ᱾ ᱟᱢ ᱫᱚ ᱟᱢ ᱢᱚᱛᱚ ᱜᱮ ᱮᱠᱞᱟ ᱱᱤᱡᱷᱩᱢ ᱨᱮ, ᱡᱷᱟᱨᱱᱟ ᱱᱤᱪᱚᱞ ᱨᱮ, ᱢᱚᱱᱮ ᱢᱚᱱᱮᱛᱮ ᱨᱟᱹᱥᱠᱟᱹᱜ ᱟᱢ᱾ ᱟᱢ ᱫᱚ ᱟᱢ ᱨᱮ ᱥᱩᱢᱩᱝ ᱚᱨᱚᱜ ᱜᱩᱢᱨᱟᱹᱢ, ᱛᱟᱨᱠᱚ ᱡᱷᱩᱢᱠᱟᱹᱣᱟᱢ, ᱩᱠᱩ ᱩᱠᱩᱛᱮ ᱨᱩ ᱜᱩᱲᱦᱟᱹᱣᱟᱢ᱾ ᱚᱱᱟ ᱫᱤᱱ ᱚᱱᱟ ᱞᱮᱠᱟ ᱵᱟᱹᱱᱩᱜ, ᱞᱤᱪᱟᱹᱲ ᱨᱟᱹᱥᱠᱟᱹ ᱢᱚᱱᱮ, ᱞᱟᱹᱴᱷᱩ ᱠᱮᱴᱮᱡ ᱠᱟᱱ, ᱦᱟᱹᱯᱤ ᱦᱟᱹᱯᱤ ᱛᱮ ᱥᱚᱫᱚᱨᱚᱜ ᱠᱟᱱ᱾ ᱱᱚᱣᱟ ᱢᱚᱱᱮ ᱱᱚᱣᱟ ᱞᱮᱠᱟ ᱨᱟᱹᱥᱠᱟᱹ ᱨᱚᱥᱟᱲᱚᱜ ᱠᱟᱱ, ᱟᱢ ᱜᱮ ᱥᱚᱫᱚᱨᱚᱜ ᱠᱟᱱ, ᱰᱟᱹᱨ ᱰᱟᱹᱨ ᱛᱮ ᱟᱹᱛᱤᱧᱚᱜ ᱠᱟᱱ᱾ ᱟᱢ ᱫᱚᱦᱚ ᱨᱩᱥᱤᱠᱟ ᱵᱤᱨ ᱪᱟᱜ ᱵᱟᱝ ᱮᱢ ᱞᱚᱜ ᱠᱟᱱ, ᱱᱚᱣᱟ ᱢᱚᱱ ᱱᱚᱣᱟ ᱞᱮᱠᱟ ᱪᱟᱜ ᱵᱟᱝ ᱮᱢ ᱟᱹᱛᱤᱧ ᱠᱟᱱ᱾